যারার মধ্যে বাবু সরেনকে মারধর করা হয়েছে না, আইসিতে জবাব দাও, জবাব দাও। জবাব দাও, জবাব দাও। জবাব তোমায় দিতে হবে। দিতে হবে, দিতে হবে। জবাব তোমায় দিতে হবে। দিতে হবে, দিতে হবে। যারার মধ্যে এসআই জয়দেব মন্ডলের গুন্ডাগিরি মানছি না, মানবো না। মানছি না, মানবো না। যারার মধ্যে এসআই জয়দেব মন্ডলের গুন্ডাগিরি মানছি না, মানবো না। মানছি না, মানবো না। যারার মধ্যে গুন্ডাগিরির প্রতিবাদে দলে দলে যোগ দিন। যোগ দিন, যোগ দিন। যারার মধ্যে গুন্ডাগিরির প্রতিবাদে দলে দলে যোগ দিন। ᱫᱤᱱᱟᱹᱢ ᱠᱷᱚᱵᱚᱨ ᱧᱮᱧᱮᱞᱤᱭᱟᱹ ᱥᱟᱱᱟᱢ ᱠᱚᱜᱮ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱚ ᱢᱟ ᱮᱱᱠᱷᱟᱱ ᱵᱚᱱ ᱧᱮᱞ ᱞᱮᱜᱮ ᱛᱮᱦᱮᱧᱟᱜ ᱠᱷᱚᱵᱚᱨ᱾ ᱟᱵᱚ ᱦᱟᱱᱮ ᱯᱟᱹᱦᱤᱞ ᱡᱩᱜᱽ ᱠᱷᱚᱱᱟᱜ ᱜᱮ ᱥᱟᱱᱛᱟᱲ ᱟᱹᱫᱤᱵᱟᱹᱥᱤ ᱠᱷᱮᱨᱣᱟᱞ ᱦᱚᱯᱚᱱ ᱠᱚᱫᱚ ᱵᱚᱱ ᱱᱟᱦᱟᱪᱟᱨ ᱦᱤᱡᱩᱜ ᱠᱟᱱᱟ ᱟᱨ ᱱᱤᱛᱚᱜ ᱦᱚᱸ ᱱᱚᱣᱟ ᱨᱮᱱᱟᱜ ᱨᱮᱥ ᱫᱚ ᱵᱟᱝ ᱪᱟᱵᱟ ᱟᱠᱟᱱ ᱜᱮᱭᱟ᱾ ᱞᱮᱛᱟᱲ ᱜᱮ ᱟᱵᱚ ᱫᱚᱵᱚᱱ ᱱᱟᱦᱟᱪᱟᱨ ᱦᱤᱡᱩᱜ ᱠᱟᱱ ᱜᱮᱭᱟ ᱟᱨ ᱱᱟᱦᱟᱪᱟᱨ ᱪᱟᱞᱟᱜ ᱠᱟᱱ ᱜᱮᱭᱟ ᱵᱚᱱ᱾ ᱴᱷᱤᱠ ᱚᱱᱠᱟᱱᱟᱜ ᱜᱮ ᱦᱟᱱᱮ ᱯᱟᱹᱦᱤᱞ ᱡᱩᱜᱽ ᱠᱷᱚᱱ ᱡᱟᱦᱟᱸ ᱞᱮᱠᱟ ᱟᱹᱫᱤᱵᱟᱹᱥᱤ ᱪᱮᱛᱟᱱ ᱨᱮ ᱯᱩᱞᱤᱥ ᱯᱨᱚᱥᱟᱥᱚᱱ, ᱢᱟᱦᱟᱡᱚᱱ, ᱡᱚᱢᱤᱫᱟᱨ, ᱡᱳᱛᱫᱟᱨ ᱠᱚ ᱡᱟᱦᱟᱸ ᱞᱮᱠᱟ ᱠᱚ ᱱᱟᱦᱟᱪᱟᱨ ᱞᱮᱫ, ᱚᱱᱠᱟ ᱜᱮ ᱱᱤᱛᱚᱜ ᱦᱚᱸ ᱱᱟᱦᱟᱪᱟᱨ ᱟᱵᱚ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱪᱟᱞᱟᱜ ᱠᱟᱱ ᱜᱮᱭᱟ᱾ ᱟᱨ ᱚᱱᱠᱟᱱᱟᱜ ᱪᱤᱛᱟᱹᱨ ᱜᱮ ᱱᱤᱛᱚᱜ ᱦᱚᱸ ᱟᱨᱦᱚᱸ ᱫᱚᱦᱲᱟ ᱯᱮᱦᱲᱟ ᱡᱷᱟᱞᱠᱟᱣ ᱨᱟᱠᱟᱵ ᱮᱱᱟ᱾ ᱯᱚᱥᱪᱤᱢ ᱵᱟᱝᱞᱟ ᱯᱚᱱᱚᱛ ᱯᱚᱥᱪᱤᱢ ᱢᱮᱫᱽᱱᱤᱯᱩᱨ ᱜᱳᱣᱟᱞᱛᱳᱲ ᱛᱷᱟᱱᱟ ᱨᱮ ᱵᱟᱵᱞᱩ ᱢᱩᱨᱢᱩ ᱧᱩᱛᱩᱢᱟᱱ ᱢᱤᱫ ᱥᱟᱱᱛᱟᱲ ᱵᱚᱭᱦᱟ ᱪᱷᱟᱹᱛᱤᱠ ᱡᱟᱹᱛᱤ ᱥᱟᱶ ᱠᱟᱹᱭᱡᱟᱹ ᱠᱷᱟᱹᱯᱟᱹᱨᱤ ᱠᱟᱛᱮᱫ ᱟᱭᱟᱜ ᱡᱚᱛᱷᱟᱛ ᱵᱤᱪᱟᱹᱨ ᱧᱟᱢ ᱞᱟᱹᱜᱤᱫ ᱛᱮ ᱜᱳᱣᱟᱞᱛᱳᱲ ᱛᱷᱟᱱᱟ ᱛᱮ ᱪᱟᱞᱟᱣ ᱞᱮᱱᱟᱭ, ᱚᱞ ᱛᱚᱞ ᱛᱟᱞᱟᱛᱮ ᱟᱭᱟᱜ FIR copy ᱮᱢ ᱞᱟᱹᱜᱤᱫ ᱛᱮ᱾ ᱢᱮᱱᱠᱷᱟᱱ ᱩᱱ ᱚᱠᱛᱚ ᱨᱮ ᱚᱱᱟ ᱛᱷᱟᱱᱟ ᱨᱮ ᱛᱟᱦᱮᱸ ᱠᱟᱱ ᱚᱱ ᱰᱤᱭᱩᱴᱤ ᱚᱯᱷᱤᱥᱟᱨ ᱡᱚᱭᱫᱮᱵ ᱢᱚᱱᱰᱚᱞ ᱫᱚ ᱩᱱᱤ ᱵᱟᱵᱞᱩ ᱢᱩᱨᱢᱩ ᱪᱮᱛᱟᱱ ᱨᱮ ᱟᱹᱰᱤ ᱵᱮᱵᱟᱹᱲᱤᱡ ᱮ ᱱᱟᱦᱟᱪᱟᱨ ᱟᱠᱟᱫᱟᱭ᱾ ᱚᱱᱟ ᱥᱟᱶ ᱥᱟᱶᱛᱮ ᱡᱟᱢᱟ ᱨᱮᱱᱟᱜ ᱠᱚᱞᱟᱨ ᱨᱮ ᱥᱟᱵ ᱠᱟᱛᱮᱫ ᱫᱟᱞ ᱦᱚᱸᱭ ᱫᱟᱞ ᱟᱠᱟᱫᱮᱭᱟ ᱢᱮᱱᱛᱮ ᱵᱟᱵᱞᱩ ᱥᱚᱨᱮᱱ ᱱᱤᱝᱠᱟᱹᱱᱟᱜ ᱠᱟᱛᱷᱟ ᱜᱮ ᱞᱟᱹᱞᱟᱹᱭ ᱠᱟᱱᱟ᱾ ᱟᱨ ᱚᱱᱟ ᱞᱮᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱠᱚ ᱟᱵᱚ ᱥᱟᱱᱛᱟᱲ ᱪᱮᱛᱟᱱ ᱨᱮ ᱱᱤᱝᱠᱟᱹᱱᱟᱜ ᱱᱟᱦᱟᱪᱟᱨ ᱧᱮᱞ ᱠᱟᱛᱮᱫ ᱵᱟᱝ ᱠᱚ ᱡᱟᱹᱯᱤᱫ ᱛᱟᱦᱮᱸ ᱫᱟᱲᱮᱭᱟᱫᱟ᱾ ᱟᱨ ᱚᱱᱟ ᱞᱮᱠᱟᱛᱮ ᱜᱳᱣᱟᱞᱛᱳᱲ ᱛᱷᱟᱱᱟ ᱜᱷᱮᱨᱟᱣ ᱠᱟᱛᱮᱫ ᱨᱟᱸᱜᱟᱣᱱᱟ ᱡᱚᱢᱮᱞᱟᱭ ᱛᱟᱞᱟᱛᱮ ᱟᱹᱲᱤᱥ ᱵᱮᱡᱟᱨ ᱠᱚ ᱥᱚᱫᱚᱨ ᱠᱮᱫᱟ᱾ ᱟᱨ ᱚᱱᱟ ᱨᱟᱸᱜᱟᱣᱱᱟ ᱛᱷᱟᱱᱟ ᱜᱷᱮᱨᱟᱣ ᱨᱮ ᱩᱱᱟᱹ ᱦᱤᱞᱳᱜ ᱟᱹᱰᱤ ᱥᱟᱸᱜᱮ ᱢᱟᱹᱡᱷᱤ ᱵᱟᱵᱟ, ᱢᱟᱹᱡᱷᱤ ᱦᱚᱯᱚᱱ ᱥᱟᱶᱛᱮ ᱯᱟᱨᱜᱟᱱᱟ ᱵᱟᱵᱟ ᱠᱚ ᱥᱚᱦᱚᱨ ᱥᱮᱴᱮᱨ ᱞᱮᱱᱟ᱾ ᱚᱸᱰᱮ ᱥᱚᱦᱚᱨ ᱥᱮᱴᱮᱨ ᱞᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱵᱟᱝ ᱦᱟᱹᱴᱤᱧ ᱢᱮᱫᱤᱱᱯᱩᱨ ᱡᱮᱞᱟ ᱨᱤᱱᱤᱡ ᱡᱮᱞᱟ ᱡᱚᱜᱚ ᱯᱟᱨᱜᱟᱱᱟ ᱵᱟᱵᱟ ᱢᱚᱱᱳᱨᱚᱧᱡᱚᱱ ᱢᱩᱨᱢᱩ ᱪᱮᱫ ᱮ ᱞᱟᱹᱭ ᱠᱟᱫᱟᱭ, ᱫᱮᱞᱟᱝ ᱚᱱᱟ ᱜᱮᱵᱚᱱ ᱟᱸᱡᱚᱢ ᱞᱮᱜᱮ᱾ আজকে আমরা ভারত জাকাত মাঝি পারগানা মহলের পক্ষ থেকে এই গোয়ালতোড় থানাতে আজকে আমাদের একটা গণডেপুটেশন ছিল। এই গণডেপুটেশনের কারণটা হচ্ছে, গত 12ই জুন এই গোয়ালতোড় থানাতে বাবলু সরেন নামে আমাদের এক একজন ভারত জাকাত মাঝি পারগানা মহলের একজন কর্মী, উনি তার সমস্যা নিয়ে এখানে অভিযোগ দায়ের করতে এসেছিলেন। কিন্তু এখানের যিনি ডিউটিরত অবস্থায় ছিলেন, কর্তব্যরত অফিসার এএসআই জয়দেব মণ্ডল, উনি তার অভিযোগের কথা না শুনে তার উপরে অত্যাচার করেছেন এবং তাকে বিভিন্নভাবে হেনস্থা করেছেন, তাকে মারধর করেছেন। তারই প্রতিবাদে আজকে আমাদের এই ডেপুটেশন এবং আমাদের দাবিগুলো, এএসআই যে জয়দেব মণ্ডল, যিনি আমাদের ওই বাবলু সরেনের সঙ্গে এরকম খারাপ বিহেভ করেছেন, তাকে অবিলম্বে বহিষ্কার করতে হবে এবং তার বিরুদ্ধে আইনগত ব্যবস্থা নিতে হবে। এই দাবিগুলো নিয়ে আমরা আইসি সাহেবের কাছে ডেপুটেশন দিলাম। এবং আমাদের এই দাবি যদি আগামী দিনে যদি সুরাহা না হয়, তো আজকে যেটা আমরা শান্তিপূর্ণভাবে এখানে গোয়ালতোড় থানায় আমরা ভারত জাকাত মাঝি পারগানা মহলের পক্ষ থেকে ডেপুটেশন দিলাম, তো আগামী দিনে এই আন্দোলন আরও বৃহত্তর হবে এবং সেই দিনে গোয়ালতোড় থানাতে যদি এরকম আমাদেরকে আবার পুনরায় আসতে হয়, সেদিনের আন্দোলনের রূপরেখা অন্যরকম হবে, সেটার জন্য প্রশাসন দায়ী থাকবে। ভারত জাকাত মাঝি পারগানা মহল জিতকার, জিতকার, জিতকার। ভারত জাকাত মাঝি পারগানা মহল জিতকার, জিতকার, জিতকার। ᱟᱫᱚ ᱵᱟᱵᱚᱱ ᱵᱟᱛᱟᱣᱟ, ᱟᱫᱚ ᱵᱟᱵᱚᱱ ᱵᱟᱛᱟᱣᱟ᱾ ᱥᱟᱱᱛᱟᱲ ᱪᱮᱛᱟᱱ ᱨᱮ ᱱᱤᱝᱠᱟᱹᱱᱟᱜ ᱵᱮᱵᱟᱹᱲᱤᱡ ᱠᱟᱹᱢᱤ ᱠᱷᱟᱹᱛᱤᱨ ᱛᱮ ᱯᱩᱞᱤᱥ ᱯᱨᱚᱥᱟᱥᱚᱱ ᱯᱟᱦᱴᱟ ᱠᱷᱚᱱ ᱱᱚᱣᱟ ᱦᱚᱸ ᱵᱟᱲᱟᱭ ᱧᱟᱢ ᱟᱠᱟᱱᱟ ᱵᱟᱝᱢᱟ ᱡᱚᱭᱫᱤᱯ ᱢᱚᱱᱰᱚᱞ ᱫᱚ ᱱᱤᱛᱚᱜ ᱟᱭᱟᱜ ᱠᱟᱹᱢᱤ ᱠᱷᱚᱱᱟᱜ ᱥᱚᱨᱟᱣ ᱠᱟᱛᱮ ᱯᱩᱞᱤᱥ ᱞᱟᱭᱤᱱ ᱨᱮᱠᱚ ᱫᱚᱦᱚ ᱟᱠᱟᱫᱮᱭᱟ ᱢᱮᱱᱛᱮ ᱞᱟᱹᱭ ᱥᱚᱫᱚᱨ ᱟᱠᱟᱫᱟ ᱠᱚ᱾ তারা মতে এসআই জয়দেব মণ্ডলের গুন্ডাগিরি মানছি না, মানব না। তারা মতে গুন্ডাগিরির প্রতিবাদে দলে দলে যোগ দিন, যোগ দিন, যোগ দিন। তারা মতে গুন্ডাগিরির প্রতিবাদে দলে দলে যোগ দিন।